ᱥᱟᱱᱟᱢ ᱠᱚᱜᱮ ᱵᱚᱭᱦᱟ ᱟᱨ ᱢᱤᱥᱤ ᱠᱚ, ᱤᱧ ᱯᱟᱥᱴᱟ ᱥᱮᱫ ᱠᱷᱚᱱ ᱫᱚ ᱞᱟᱥᱟᱲᱦᱮᱫ ᱜᱚᱰ ᱡᱚᱦᱟᱨ᱾ ᱟᱨᱦᱚᱸ ᱢᱤᱫᱴᱟᱝ ᱱᱟᱣᱟ ᱢᱚᱴᱚ ᱵᱞᱚᱜ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱱᱟᱦᱟᱜ ᱜᱚᱬᱮᱥ ᱯᱩᱡᱟ ᱠᱟᱱᱟ, ᱟᱨ ᱜᱚᱬᱮᱥ ᱯᱩᱡᱟ ᱧᱮᱧᱮᱞ ᱱᱟᱦᱟᱜ ᱞᱮ ᱪᱟᱞᱟᱜ ᱠᱟᱱᱟ᱾ ᱟᱨ ᱚᱱᱟ ᱞᱟᱹᱜᱤᱫ ᱛᱮ ᱱᱟᱦᱟᱜ ᱩᱭᱦᱟᱹᱨ ᱠᱮᱫ ᱛᱟᱞᱟᱝ ᱢᱚᱴᱚ ᱵᱞᱚᱜ ᱵᱚ ᱠᱚᱨᱟᱣ ᱠᱟᱜᱼᱟ, ᱟᱨ ᱟᱯᱮ ᱦᱚᱸ ᱠᱟᱹᱡ ᱧᱮᱞ ᱧᱚᱜ ᱦᱚᱪᱚ ᱯᱮᱭᱟ᱾ ᱟᱨ ᱚᱠᱟ ᱚᱠᱟ ᱡᱟᱭᱜᱟ ᱠᱚᱞᱮ ᱪᱟᱞᱟᱜ ᱠᱟᱱᱟ, ᱛᱤᱱᱟᱹᱜ ᱥᱟᱺᱜᱤᱧ ᱥᱟᱺᱜᱤᱧ ᱞᱮ ᱪᱟᱞᱟᱜ ᱠᱟᱱᱟ, ᱚᱱᱟ ᱞᱟᱹᱜᱤᱫ ᱛᱮ ᱱᱚᱣᱟ ᱢᱚᱴᱚ ᱵᱞᱚᱜ ᱫᱚᱧ ᱥᱟᱡᱟᱣ ᱥᱟᱯᱲᱟᱣ ᱟᱠᱟᱫ ᱛᱟᱵᱚᱱ᱾ ᱟᱨ ᱛᱤᱱᱟᱹᱜ ᱦᱚᱲ ᱞᱮ ᱪᱟᱞᱟᱜ ᱠᱟᱱᱟ, ᱟᱨ ᱚᱱᱟ ᱠᱚᱧ ᱫᱮᱠᱷᱟᱣ ᱧᱚᱜ ᱟᱵᱚᱱᱟ᱾ ᱟᱨ ᱱᱤᱛᱚᱜ ᱞᱮ ᱚᱰᱚᱠ ᱩᱛᱟᱹᱨ ᱠᱟᱱᱟ, ᱡᱟᱢᱫᱟ ᱥᱮᱫ ᱞᱮ ᱪᱟᱞᱟᱜ ᱠᱟᱱᱟ᱾ ᱡᱟᱢᱫᱟ ᱠᱚᱞᱮᱡᱽ ᱠᱚ ᱟᱨ ᱵᱟᱝ ᱥᱠᱩᱞ ᱠᱚᱞᱮ ᱫᱟᱬᱟ ᱟᱹᱜᱩ ᱧᱚᱜᱟ ᱱᱟᱦᱟᱜ᱾ ᱟᱨ ᱟᱫᱷᱟᱱ ᱠᱚᱫᱚ ᱠᱚ ᱢᱟᱲᱟᱝ ᱠᱟᱱᱟ, ᱟᱨ ᱟᱞᱮ ᱜᱮ ᱱᱟᱦᱟᱜ ᱞᱮ ᱛᱟᱭᱚᱢ ᱠᱟᱱᱟ, ᱪᱮᱫᱟᱜ ᱥᱮ ᱵᱷᱤᱰᱤᱭᱳ ᱵᱮᱱᱟᱣ ᱵᱟᱠᱷᱨᱟ ᱜᱮᱞᱮ ᱛᱟᱭᱚᱢ ᱠᱟᱱᱟ ᱛᱟᱵᱚᱱ᱾ ᱟᱨ ᱫᱮᱞᱟ ᱚᱠᱟ ᱥᱮᱫ ᱨᱮᱵᱚ ᱥᱮᱴᱮᱨᱮᱫ ᱠᱚᱣᱟ, ᱟᱨ ᱩᱱᱠᱩ ᱠᱚᱧ ᱫᱮᱠᱷᱟᱣ ᱧᱚᱜ ᱟᱵᱚᱱᱟ ᱛᱤᱱᱟᱹᱜ ᱥᱟᱺᱜᱤᱧ ᱞᱮ ᱪᱟᱞᱟᱜᱼᱟ᱾ ᱟᱨ ᱚᱠᱟ ᱴᱳᱴᱟᱞ ᱫᱚᱞᱮ ᱪᱟᱞᱟᱜ ᱠᱟᱱᱟ ᱛᱟᱵᱚᱱ ᱟᱴ ᱡᱚᱱ, ᱯᱮᱭᱟ ᱵᱟᱭᱤᱠ ᱛᱮᱞᱮ ᱪᱟᱞᱟᱜ ᱠᱟᱱᱟ᱾ ᱛᱚᱵᱮ ᱫᱮᱞᱟ ᱱᱚᱣᱟ ᱵᱞᱚᱜ ᱫᱚᱵᱚᱱ ᱮᱛᱚᱦᱚᱵ ᱩᱛᱟᱹᱨ ᱠᱟᱜᱼᱟ, ᱟᱨ ᱮᱛᱚᱦᱚᱵ ᱢᱟ ᱮᱛᱚᱦᱚᱵ ᱮᱱᱟ, ᱛᱚ ᱡᱚᱛᱚ ᱦᱚᱲ ᱜᱮ ᱱᱚᱣᱟ ᱵᱞᱚᱜ ᱫᱚᱵᱚᱱ ᱧᱮᱞᱟ᱾ ᱟᱨ ᱛᱟᱵᱚᱱ ᱱᱚᱜᱼᱚᱭ ᱛᱚᱨᱟ ᱢᱤᱫᱴᱟᱝ ᱠᱚᱞᱮᱡᱽ ᱫᱚᱞᱮ ᱥᱮᱴᱮᱨ ᱠᱮᱜᱼᱟ, ᱱᱚᱣᱟ ᱛᱟᱞᱜᱟ ᱠᱚᱞᱮᱡᱽ ᱫᱚᱞᱮ ᱥᱮᱴᱮᱨ ᱠᱮᱜᱼᱟ᱾ ᱟᱨ ᱫᱮᱞᱟ ᱟᱨ ᱛᱚ ᱟᱨᱦᱚᱸ ᱢᱟᱲᱟᱝ ᱥᱮᱫ ᱵᱚ ᱪᱟᱞᱟᱜᱼᱟ᱾ ᱱᱚᱰᱮ ᱫᱚ ᱵᱟᱵᱚ ᱵᱚᱞᱚᱱᱟ, ᱱᱚᱰᱮ ᱫᱚ ᱠᱤᱪᱷᱩ ᱵᱷᱤᱲ ᱵᱟᱹᱪᱩᱜᱼᱟ ᱱᱚᱰᱮ ᱫᱚ᱾ ᱟᱨ ᱱᱤᱛᱚᱜ ᱫᱚ ᱱᱟᱦᱟᱜ ᱵᱟᱹᱜᱤᱭᱟᱹ ᱟᱹᱛᱩ ᱵᱚ ᱥᱮᱴᱮᱨ ᱦᱩᱭ ᱩᱛᱟᱹᱨ ᱮᱱᱟ᱾ ᱟᱨ ᱱᱚᱰᱮ ᱱᱟᱦᱟᱜ ᱢᱤᱫᱴᱟᱝ ᱯᱚᱞ ᱛᱟᱵᱚᱱ ᱠᱚ ᱵᱮᱱᱟᱣᱮᱜᱼᱟ, ᱟᱨ ᱫᱟᱜ ᱤᱫᱤ ᱛᱮ ᱱᱟᱦᱟᱜ ᱟᱹᱣᱨᱤ ᱠᱚ ᱦᱩᱭᱟ᱾ ᱟᱨ ᱱᱚᱛᱮ ᱨᱮ ᱠᱷᱩᱱᱴᱤ ᱠᱚᱫᱚ ᱱᱟᱦᱟᱜ ᱠᱚ ᱨᱟᱠᱟᱵ ᱩᱛᱟᱹᱨ ᱠᱟᱜᱼᱟ, ᱠᱤᱪᱷᱩ ᱜᱟᱱ ᱠᱚ ᱨᱟᱠᱟᱵ ᱠᱷᱟᱱ ᱦᱩᱭ ᱩᱛᱟᱹᱨ ᱮᱱᱟ᱾ ᱟᱨ ᱛᱟᱵᱚᱱ ᱱᱚᱛᱮ ᱞᱮ ᱥᱮᱴᱮᱨ ᱩᱛᱟᱹᱨ ᱠᱮᱫ ᱠᱚᱜᱮᱭᱟ᱾ ᱱᱚᱣᱟ ᱫᱚ ᱱᱟᱦᱟᱜ ᱵᱟᱹᱜᱤᱭᱟᱹ ᱟᱹᱛᱩ ᱢᱟᱨᱟᱝ ᱴᱚᱞᱟ ᱠᱟᱱᱟ᱾ ᱟᱨ ᱱᱚᱣᱟ ᱵᱟᱹᱜᱤᱭᱟᱹ ᱟᱹᱛᱩ ᱨᱮ ᱡᱟᱱᱛᱷᱟᱲ ᱦᱤᱞᱳᱜ ᱫᱚ ᱯᱨᱳᱜᱨᱟᱢ ᱠᱤᱪᱷᱩ ᱠᱚ ᱫᱚᱦᱚ ᱧᱚᱜ ᱠᱟᱜ ᱜᱮᱭᱟ᱾ ᱛᱚ ᱯᱩᱞᱤᱥ ᱛᱟᱵᱚᱱ ᱦᱟᱸᱜ ᱢᱮᱱᱟᱜ ᱠᱚᱣᱟ ᱚᱱᱛᱮ ᱨᱮ᱾ ᱯᱩᱞᱤᱥ ᱢᱮᱱᱟᱜ ᱠᱚᱣᱟ, ᱯᱩᱞᱤᱥ᱾ ᱟᱢ ᱢᱟᱲᱟᱝ ᱠᱷᱟᱹᱲᱩ ᱢᱮ, ᱡᱟᱦᱟᱸᱭ ᱢᱟᱲᱟᱝ ᱛᱟᱲᱟᱢ ᱛᱟᱭᱚᱢ ᱛᱮ ᱨᱩᱣᱟᱹᱲ ᱵᱤᱱ, ᱦᱮᱞᱢᱮᱴ ᱥᱟᱵ ᱛᱮ ᱦᱤᱡᱩᱜ ᱵᱤᱱ᱾ ᱫᱩ ᱟᱹᱜᱩ ᱡᱚᱝ ᱢᱮ ᱱᱟᱦᱟᱜ, ᱦᱮᱸ? ᱯᱩᱡᱟᱹ, ᱟᱢ ᱢᱮ᱾ ᱦᱮᱞᱢᱮᱴ ᱥᱟᱹᱨᱤ ᱧᱟᱢ ᱟᱹᱜᱩᱭ ᱢᱮ ᱟᱨ ᱵᱟᱝ᱾ ᱟᱯᱮ ᱟᱞᱚᱵᱤᱱ ᱤᱫᱤᱭᱟ᱾ ᱱᱚᱣᱟ ᱨᱮ ᱯᱩᱞᱤᱥ ᱛᱟᱵᱚᱱ ᱢᱮᱱᱟᱜ ᱟᱠᱟᱫ ᱠᱚᱣᱟ᱾ ᱯᱩᱞᱤᱥ ᱛᱟᱵᱚᱱ ᱦᱟᱸᱜ ᱢᱮᱱᱟᱜ ᱠᱚᱣᱟ᱾ ᱚᱠᱟ ᱥᱮᱫ ᱨᱮ ᱦᱟᱸᱜ ᱠᱚ ᱢᱮᱱᱟ᱾ ᱯᱩᱞᱤᱥ ᱠᱚ ᱚᱠᱟ ᱥᱮᱫ ᱨᱮ ᱢᱮᱱᱟᱜ ᱠᱚᱣᱟ᱾ ᱛᱟᱦᱚᱞᱮ ᱯᱟᱨᱚᱢᱚᱜ ᱟᱵᱚᱱ ᱛᱟᱵᱚᱱ᱾ ᱟᱨ ᱱᱚᱛᱮ ᱨᱮ ᱯᱩᱞᱤᱥ ᱛᱟᱵᱚᱱ ᱢᱮᱱᱟᱜ ᱟᱠᱟᱫ ᱠᱚᱣᱟ᱾ ᱟᱨ ᱦᱮᱞᱢᱮᱴ ᱠᱚ ᱪᱮᱠᱤᱝ ᱮᱫᱟ ᱛᱟᱵᱚᱱ, ᱦᱮᱞᱢᱮᱴ ᱜᱮ᱾ ᱮᱭ ᱛᱟᱭᱱᱚᱢ ᱨᱮ ᱛᱟᱵᱚᱱ ᱢᱮᱱᱟᱜ ᱠᱚᱣᱟ᱾ ᱟᱨ ᱛᱟᱵᱚᱱ ᱡᱟᱢᱛᱟᱲ ᱧᱮᱞ ᱠᱚ ᱦᱤᱡᱩᱜ ᱠᱷᱟᱱ ᱦᱮᱞᱢᱮᱴ ᱫᱚ ᱛᱟᱵᱚᱱ ᱥᱟᱵ ᱧᱚᱜ ᱠᱟᱜ ᱯᱮ᱾ ᱟᱨ ᱱᱚᱰᱮ ᱠᱚ ᱮᱥᱮᱫ ᱫᱷᱟᱨᱟ ᱡᱟᱹᱥᱛᱤ ᱯᱩᱞᱤᱥ ᱫᱚ ᱛᱟᱵᱚᱱ, ᱡᱟᱢᱛᱟᱲ ᱯᱩᱞᱤᱥ ᱫᱚ᱾ ᱟᱨ ᱠᱤᱪᱷᱩ ᱜᱷᱟᱹᱲᱤᱡ ᱠᱚ ᱛᱟᱦᱮᱱᱟ, ᱩᱱᱠᱩ ᱯᱩᱞᱤᱥ ᱠᱚ ᱩᱴᱷᱟᱹᱣ ᱮᱱᱟ᱾ ᱟᱨ ᱱᱚᱜᱼᱚᱭ ᱛᱟᱵᱚᱱ ᱧᱮᱞᱚᱜ ᱠᱟᱱᱟ ᱡᱟᱢᱛᱟᱲ ᱵᱩᱨᱩ, ᱟᱹᱰᱤ ᱥᱟᱺᱜᱤᱧ ᱠᱷᱚᱱ ᱠᱤᱪᱷᱩ ᱤᱧ ᱫᱮᱠᱷᱟᱣ ᱧᱚᱜ ᱟᱵᱚᱱ ᱠᱟᱱᱟ ᱛᱟᱵᱚᱱ᱾ ᱟᱨ ᱱᱚᱰᱮ ᱫᱚ ᱱᱟᱜ ᱠᱚ ᱵᱚᱸᱜᱟᱭᱟ ᱛᱟᱵᱚᱱ 4 ᱛᱟᱹᱨᱤᱠᱷ, ᱜᱟᱯᱟ ᱢᱮᱭᱟᱝ ᱥᱮᱴᱮᱨ ᱦᱩᱭᱱᱟ᱾ ᱟᱨ ᱱᱚᱜᱼᱚᱭ ᱛᱟᱨᱟ ᱛᱟᱵᱚᱱ ᱚᱸᱰᱮᱱᱟᱜ ᱜᱮᱴ ᱦᱚᱸᱵᱚᱱ ᱥᱮᱴᱮᱨ ᱩᱛᱟᱹᱨ ᱠᱮᱜᱼᱟ᱾ ᱟᱨ ᱱᱚᱛᱮ ᱠᱷᱚᱱ ᱛᱟᱵᱚᱱ ᱞᱳᱠᱮᱥᱚᱱ ᱠᱚ ᱟᱹᱰᱤ ᱪᱮᱦᱨᱟ ᱧᱮᱞᱚᱜ ᱠᱟᱱᱟ, ᱯᱷᱳᱴᱳ ᱞᱟᱹᱜᱤᱫ ᱫᱚ ᱟᱹᱰᱤ ᱵᱮᱥ᱾ ᱟᱨ ᱱᱚᱛᱮ ᱵᱳᱢᱵᱟᱭ ᱪᱷᱚᱠ ᱠᱷᱚᱱ ᱞᱮ ᱥᱮᱴᱮᱨ ᱩᱛᱟᱹᱨ ᱠᱮᱜᱼᱟ ᱛᱟᱵᱚᱱ, ᱟᱨ ᱱᱤᱛᱚᱜ ᱞᱮ ᱟᱹᱪᱩᱨᱚᱜ ᱠᱟᱱᱟ ᱢᱮᱰᱤᱠᱮᱞ ᱥᱮᱱ᱾ ᱟᱫᱚᱢ ᱧᱮᱞᱟ ᱛᱤᱱᱟᱹᱜ ᱜᱟᱱ ᱥᱠᱩᱞ ᱠᱚ ᱵᱚᱸᱜᱟ ᱵᱟᱲᱟ ᱦᱩᱭ ᱠᱮᱜᱼᱟ ᱪᱮ ᱵᱟᱝᱟ, ᱛᱤᱱᱟᱹᱜ ᱵᱷᱤᱲ ᱵᱷᱟᱲ ᱠᱚ ᱢᱮᱱᱟᱜᱼᱟ ᱪᱮ ᱵᱟᱝᱟ᱾ ᱛᱚ ᱫᱮᱞᱟ ᱵᱚ ᱥᱮᱴᱮᱨ ᱞᱮᱱᱜᱮ ᱟᱨ ᱫᱮᱠᱷᱟᱣ ᱟᱵᱚᱱᱟ᱾ ᱟᱨ ᱛᱟᱵᱚᱱ ᱛᱚ ᱜᱟᱹᱰᱤ ᱠᱷᱚᱱ ᱞᱮ ᱟᱬᱜᱚᱭᱮᱱ ᱛᱮ ᱟᱨ ᱠᱤᱪᱷᱩ ᱞᱮ ᱵᱚᱞᱚᱱᱟᱞᱮ ᱩᱭᱦᱟᱹᱨ ᱞᱮᱫ ᱛᱟᱦᱮᱱ ᱛᱮᱞᱮ ᱠᱩᱞᱤ ᱧᱚᱜ ᱠᱮᱫ ᱠᱚᱣᱟᱞᱮ ᱛᱟᱵᱚᱱ᱾ ᱟᱨ ᱱᱚᱰᱮ ᱱᱟᱜ ᱠᱚ ᱵᱚᱸᱜᱟ ᱵᱟᱲᱟ ᱦᱩᱭ ᱠᱮᱜᱼᱟ ᱪᱮ ᱟᱹᱣᱨᱤᱭᱟ᱾ ᱟᱨ ᱱᱚᱰᱮ ᱫᱚ ᱱᱟᱜ ᱛᱟᱵᱚᱱ ᱴᱟᱭᱤᱢ ᱠᱚᱫᱚ ᱦᱩᱭᱩᱜ ᱠᱟᱱᱟ 11ᱴᱟ, ᱟᱨ ᱵᱚᱸᱜᱟ ᱵᱟᱲᱟ ᱠᱚᱫᱚ ᱱᱟᱦᱟᱜ ᱟᱹᱣᱨᱤ ᱠᱚ ᱵᱚᱸᱜᱟ ᱦᱩᱭᱟ, ᱟᱨ ᱵᱚᱸᱜᱟ ᱦᱚᱸ ᱛᱟᱠᱚ ᱟᱹᱣᱨᱤ ᱠᱚ ᱵᱚᱸᱜᱟ, ᱵᱟᱢᱲᱮ ᱦᱚᱸ ᱛᱟᱠᱚ ᱟᱹᱣᱨᱤ ᱦᱤᱡᱩᱜᱼᱟ᱾ ᱟᱨ ᱛᱟᱵᱚᱱ ᱱᱚᱰᱮ ᱫᱚ ᱥᱚᱠᱛᱚ ᱠᱚ ᱪᱟᱹᱞᱩ ᱟᱠᱟᱫ ᱰᱤᱡᱮ ᱠᱚ ᱛᱟᱵᱚᱱ, ᱟᱨ ᱩᱱᱟᱹᱜ ᱵᱷᱤᱲ ᱫᱚ ᱦᱟᱸᱜ ᱛᱟᱵᱚᱱ ᱵᱟᱹᱱᱩᱜ ᱠᱚᱣᱟ᱾ ᱟᱨ ᱯᱩᱡᱟ ᱫᱤᱱ ᱫᱚ ᱚᱱᱠᱟ ᱫᱚ ᱵᱷᱤᱲ ᱵᱟᱭ ᱛᱟᱦᱮᱱᱟ, ᱪᱮᱫᱟᱜ ᱥᱮ ᱦᱟᱱᱛᱮ ᱱᱟᱛᱮ ᱠᱚ ᱪᱟᱞᱟᱜᱼᱟ ᱡᱚᱛᱚ ᱠᱚᱜᱮ, ᱦᱟᱱᱟ ᱱᱚᱣᱟ ᱥᱠᱩᱞ ᱫᱟᱬᱟ ᱥᱟᱱᱟ ᱪᱮ, ᱚᱱᱟ ᱠᱷᱟᱹᱛᱤᱨ ᱡᱟᱹᱥᱛᱤ ᱵᱷᱤᱲ ᱦᱚᱸ ᱵᱟᱹᱱᱩᱜᱼᱟ᱾ ᱛᱚ ᱱᱚᱰᱮ ᱠᱷᱚᱱ ᱫᱚᱵᱚᱱ ᱤᱫᱤᱭᱟ ᱨᱤᱴᱟᱨᱱ, ᱟᱨ ᱫᱮᱞᱟ ᱵᱚ ᱥᱮᱱ ᱨᱩᱣᱟᱹᱲ ᱮᱱ ᱜᱮ ᱱᱚᱰᱮ ᱠᱷᱚᱱ ᱫᱚ᱾ ᱟᱨ ᱱᱤᱛᱚᱜ ᱫᱚ ᱥᱮᱴᱮᱨ ᱮᱱᱟ ᱡᱟᱢᱫᱟ ᱠᱚᱞᱮᱡᱽ, ᱟᱨ ᱱᱚᱣᱟ ᱡᱟᱢᱫᱟ ᱠᱚᱞᱮᱡᱽ ᱮᱱᱴᱨᱤ ᱠᱟᱹᱡ ᱞᱮ ᱢᱟᱨᱟᱝ ᱧᱚᱜ ᱠᱮᱜᱼᱟ᱾ ᱟᱨ ᱛᱟᱵᱚᱱ ᱱᱚᱰᱮ ᱠᱚᱞᱮᱡᱽ ᱠᱩᱲᱤ ᱱᱤᱛᱚᱜ ᱫᱚᱵᱚᱱ ᱧᱮᱞ ᱧᱚᱜ ᱠᱚᱣᱟ ᱛᱤᱱᱟᱹᱜ ᱥᱟᱸᱜᱮ ᱢᱮᱱᱟᱜ ᱠᱚᱣᱟ ᱠᱚᱞᱮᱡᱽ ᱠᱩᱲᱤ ᱛᱟᱵᱚᱱ ᱡᱟᱢᱫᱟ ᱨᱮᱱ᱾ ᱱᱩᱠᱩ ᱱᱟᱜ ᱥᱚᱸᱜᱮ ᱛᱟᱵᱚᱱ ᱯᱮ ᱧᱮᱞᱮᱫ ᱠᱚᱣᱟ, ᱱᱩᱠᱩ ᱫᱚ ᱴᱨᱮᱱ ᱦᱤᱡᱩᱜ ᱛᱟᱺᱜᱤ ᱨᱮᱜᱮ ᱢᱮᱱᱟᱜ ᱠᱚᱣᱟ᱾ ᱟᱨ ᱱᱚᱛᱮ ᱴᱨᱮᱱ ᱦᱚᱸ ᱛᱟᱵᱚᱱ ᱥᱮᱴᱮᱨ ᱩᱛᱟᱹᱨ ᱮᱱᱟ᱾ ᱟᱨ ᱱᱚᱛᱮ ᱠᱷᱩᱵ ᱡᱤᱞᱤᱧ ᱴᱨᱮᱱ ᱠᱟᱱᱟ ᱛᱟᱵᱚᱱ᱾ ᱟᱨ ᱱᱚᱣᱟ ᱴᱨᱮᱱ ᱫᱚ ᱵᱟᱫᱷᱟᱢ ᱥᱮᱫ ᱛᱟᱵᱚᱱ ᱪᱟᱞᱟᱜ ᱠᱟᱱᱟ᱾ ᱟᱨ ᱟᱹᱰᱤ ᱡᱤᱞᱤᱧ ᱜᱮᱭᱟ ᱴᱨᱮᱱ ᱛᱟᱵᱚᱱ᱾ ᱟᱨ ᱴᱨᱮᱱ ᱯᱟᱨᱚᱢ ᱠᱟᱛᱮ ᱜᱮ ᱟᱞᱮ ᱦᱚᱸᱞᱮ ᱯᱟᱨᱚᱢᱚᱜᱼᱟ ᱱᱤᱛᱚᱜ ᱫᱚ᱾ ᱟᱨ ᱛᱟᱵᱚᱱ ᱱᱚᱰᱮ ᱫᱚ ᱫᱟᱜ ᱠᱮᱫ ᱛᱮ ᱥᱚᱠᱛᱚ, ᱮᱱᱠᱷᱟᱱ ᱱᱚᱰᱮ ᱞᱮ ᱩᱢᱩᱞ ᱮᱱᱟ᱾ ᱟᱨ ᱦᱮᱞᱢᱮᱴ ᱛᱟᱠᱚ ᱵᱟᱹᱪᱩᱜᱼᱟ ᱠᱚ ᱵᱟᱨᱭᱟ ᱵᱟᱭᱤᱠ ᱨᱮ, ᱮᱱᱠᱷᱟᱱ ᱞᱟᱜᱟᱣ ᱦᱚᱸ ᱵᱟᱭ ᱜᱟᱱᱚᱜᱼᱟ᱾ ᱡᱩᱫᱤ ᱫᱟᱜ ᱛᱮᱢ ᱪᱟᱞᱟᱜᱼᱟ ᱛᱟᱵᱚᱱ ᱞᱚᱦᱚᱫᱚᱜᱼᱟ, ᱮᱱᱠᱷᱟᱱ ᱦᱤᱨᱳᱜ ᱦᱚᱸ ᱵᱟᱝ ᱜᱟᱱᱚᱜᱼᱟ᱾ ᱛᱟᱵᱚᱱ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱥᱤᱱᱟᱨᱤ ᱟᱹᱰᱤ ᱪᱮᱦᱨᱟ ᱜᱮ ᱧᱮᱞᱚᱜ ᱠᱟᱱᱟ ᱛᱟᱵᱚᱱ᱾ ᱱᱚᱛᱮ ᱨᱮ ᱯᱷᱳᱴᱳ ᱞᱟᱹᱜᱤᱫ ᱫᱚ ᱮᱠ ᱱᱚᱢᱵᱚᱨ ᱡᱟᱭᱜᱟ ᱠᱟᱱᱟ ᱛᱟᱵᱚᱱ᱾ ᱟᱨ ᱱᱚᱣᱟ ᱨᱟᱥᱛᱟ ᱯᱮ ᱧᱮᱞ ᱧᱮᱞ ᱯᱮ ᱵᱩᱡᱷᱟᱹᱣᱟ, ᱱᱚᱣᱟ ᱨᱟᱥᱛᱟ ᱯᱮ ᱧᱮᱞ ᱠᱟᱜ ᱠᱷᱟᱱ ᱫᱚ ᱵᱷᱟᱞᱩᱡᱩᱨᱤ ᱪᱟᱞᱟᱜ ᱨᱟᱥᱛᱟ ᱨᱮᱭᱟᱜ ᱡᱟᱭᱜᱟ ᱠᱟᱱᱟ᱾ ᱪᱟᱞᱟᱜ᱾ ᱟᱨ ᱱᱤᱛᱚᱜ ᱞᱳᱦᱟᱥᱤᱲᱟ ᱡᱟᱭᱜᱟ ᱛᱮᱞᱮ ᱵᱚᱞᱚᱱ ᱠᱟᱱᱟ᱾ ᱱᱤᱛᱚᱜ ᱱᱚᱝᱠᱟᱛᱮ ᱪᱟᱞᱟᱣ ᱠᱟᱱᱟ ᱨᱟᱥᱛᱟ ᱞᱳᱦᱟᱥᱤᱲᱟ ᱩᱛᱟᱹᱨ᱾ ᱟᱨ ᱱᱚᱣᱟ ᱨᱮᱭᱟᱜ ᱵᱷᱤᱰᱤᱭᱳ ᱠᱳᱣᱟᱞᱤᱴᱤ ᱛᱟᱵᱚᱱ ᱯᱮ ᱧᱮᱞᱟ, ᱠᱤᱪᱷᱤ ᱜᱟᱱ ᱦᱮᱡ ᱧᱚᱜᱚᱜ ᱠᱟᱱᱟ, ᱵᱮᱥ ᱫᱷᱟᱨᱟ ᱠᱳᱣᱟᱞᱤᱴᱤ ᱜᱮ ᱛᱟᱵᱚᱱ᱾ ᱟᱨ ᱵᱷᱤᱰᱤᱭᱳ ᱛᱟᱵᱚᱱ ᱚᱱᱠᱟ ᱵᱟᱝ ᱦᱤᱞᱟᱹᱜ ᱠᱟᱱᱟ ᱛᱟᱵᱚᱱ ᱯᱮ ᱧᱮᱞᱟ᱾ ᱟᱨ ᱱᱚᱣᱟ ᱢᱳᱵᱟᱭᱤᱞ ᱛᱟᱵᱚᱱ ᱦᱟᱸᱜ ᱵᱷᱤᱰᱤᱭᱳ ᱠᱚᱫᱚ ᱚᱱᱠᱟ ᱫᱚ ᱵᱟᱝ ᱦᱤᱞᱟᱹᱜᱼᱟ ᱛᱟᱵᱚᱱ, ᱯᱩᱨᱟᱹ ᱥᱢᱩᱛᱷ ᱜᱮ ᱛᱟᱵᱚᱱ ᱪᱟᱞᱟᱜᱼᱟ, ᱜᱤᱢᱵᱟᱞ ᱴᱟᱭᱤᱯ ᱜᱤᱢᱵᱟᱞ ᱜᱮ ᱞᱟᱜᱟᱣ ᱠᱟᱱᱟ᱾ ᱟᱨ ᱱᱤᱛᱚᱜ ᱫᱚ ᱥᱠᱩᱞ ᱦᱚᱸᱞᱮ ᱥᱮᱴᱮᱨ ᱠᱮᱜᱼᱟ ᱛᱟᱵᱚᱱ, ᱟᱨ ᱥᱚᱠᱛᱚ ᱠᱚ ᱪᱟᱹᱞᱩ ᱟᱠᱟᱫ ᱥᱮᱨᱮᱧ ᱠᱚ ᱛᱟᱵᱚᱱ ᱠᱷᱟᱹᱛᱤᱨ ᱦᱟᱸᱜ ᱵᱮᱠᱜᱨᱟᱣᱩᱱᱰ ᱢᱤᱭᱩᱡᱤᱠ ᱦᱚᱸ ᱛᱟᱵᱚᱱ ᱵᱟᱹᱧ ᱟᱸᱡᱚᱢ ᱦᱚᱪᱚᱭᱮᱫ ᱵᱚᱱᱟ᱾ ᱟᱨ ᱟᱹᱰᱤ ᱥᱚᱸᱜᱮ ᱠᱚᱯᱤᱨᱟᱭᱤᱴ ᱥᱴᱨᱟᱭᱤᱠ ᱦᱚᱸ ᱛᱟᱵᱚᱱ ᱧᱟᱢᱚᱜ ᱜᱮᱭᱟ ᱱᱚᱣᱟ ᱵᱷᱤᱰᱤᱭᱳ ᱠᱚᱨᱮ ᱫᱚ, ᱟᱨ ᱚᱱᱟ ᱠᱷᱟᱹᱛᱤᱨ ᱵᱮᱠᱜᱨᱟᱣᱩᱱᱰ ᱢᱤᱭᱩᱡᱤᱠ ᱛᱟᱵᱚᱱ ᱵᱟᱹᱧ ᱮᱰᱮᱜᱼᱟ᱾ ᱟᱨ ᱱᱚᱣᱟ ᱵᱚᱱ ᱧᱮᱞ ᱫᱟᱲᱮᱭᱟᱜᱼᱟ ᱥᱠᱩᱞ ᱦᱚᱸ ᱛᱟᱵᱚᱱ ᱠᱤᱪᱷᱩ ᱱᱚᱝᱠᱟ ᱠᱚ ᱥᱟᱡᱟᱣ ᱧᱚᱜ ᱟᱠᱟᱫᱼᱟ᱾ ᱱᱚᱜᱼᱚ ᱱᱚᱝᱠᱟ ᱛᱟᱵᱚᱱ ᱱᱟᱥᱮ ᱪᱷᱚᱲᱮ ᱠᱚ ᱥᱟᱡᱟᱣ ᱵᱟᱲᱟ ᱧᱚᱜ ᱠᱟᱱᱟ᱾ ᱱᱚᱛᱮ ᱨᱮ ᱦᱟᱸᱜ ᱛᱟᱵᱚᱱ ᱵᱚᱱ ᱧᱮᱞᱮ ᱠᱟᱱᱟ ᱟᱵᱚᱭᱤᱡ ᱦᱤᱨᱳ, ᱟᱨ ᱱᱚᱛᱮ ᱨᱮ ᱯᱩᱨᱟᱹ ᱩᱵ ᱠᱚ ᱠᱟᱹᱡ ᱥᱟᱡᱽ ᱵᱟᱡᱽ ᱧᱚᱜᱮᱜᱼᱟ, ᱠᱟᱹᱡ ᱯᱟᱪᱷᱮᱱ ᱵᱟᱭᱤᱠ ᱛᱮ ᱦᱤᱡᱩᱜ ᱛᱮ ᱩᱵ ᱛᱤᱧ ᱦᱟᱱᱛᱮ ᱥᱮᱱ ᱯᱟᱥᱟᱲᱮᱱᱟ ᱟᱨ ᱪᱮᱫ ᱞᱮᱠᱟᱧ ᱧᱮᱞᱚᱜ ᱠᱟᱱᱟ ᱛᱟᱵᱚᱱ᱾ ᱟᱨ ᱱᱚᱛᱮ ᱛᱟᱵᱚᱱ ᱚᱱᱟ ᱠᱚᱞᱮᱡᱽ ᱠᱟᱱᱟ ᱚᱱᱟ ᱫᱚ, ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱨᱮ ᱛᱟᱵᱚᱱ ᱟᱨ ᱜᱚᱬᱮᱥ ᱯᱩᱡᱟᱹ ᱪᱟᱹᱞᱩ ᱟᱠᱟᱱ ᱜᱮᱭᱟ᱾ ᱱᱚᱛᱮ ᱨᱮ ᱧᱮᱞ ᱠᱮᱜᱼᱟ ᱵᱚᱱ ᱪᱮᱫ ᱞᱮᱠᱟ ᱜᱚᱬᱮᱥ ᱯᱩᱡᱟᱹ ᱪᱟᱹᱞᱩ ᱟᱠᱟᱱᱟ ᱛᱟᱵᱚᱱ, ᱯᱩᱨᱟᱹ ᱵᱟᱵᱲᱟ ᱠᱚ ᱦᱮᱡ ᱪᱩᱠᱟᱹᱣ ᱟᱠᱟᱱᱟ᱾ ᱟᱨ ᱥᱠᱩᱞ ᱫᱚ ᱜᱚᱬᱮᱥ ᱯᱩᱡᱟᱹ ᱫᱚ ᱱᱤᱛ ᱫᱚ ᱟᱹᱣᱨᱤᱭᱟᱜᱼᱟ, ᱱᱚᱰᱮ ᱠᱤᱱᱛᱩ ᱱᱚᱰᱮ ᱫᱚ ᱯᱩᱨᱟᱹ ᱪᱟᱹᱞᱩ ᱟᱠᱟᱱᱟ᱾ ᱟᱨ ᱱᱚᱛᱮ ᱫᱚ ᱟᱵᱚᱣᱟᱜ ᱜᱟᱰᱟ ᱠᱟᱱᱟ ᱛᱟᱵᱚᱱ, ᱱᱚᱝᱠᱟ ᱵᱩᱨᱩ ᱠᱷᱚᱱ ᱫᱟᱜ ᱟᱬᱜᱚᱱ ᱠᱟᱱᱟ, ᱱᱚᱛᱮ ᱫᱚ ᱵᱩᱨᱩ ᱨᱮᱭᱟᱜ ᱫᱟᱜ ᱠᱟᱱᱟ ᱚᱱᱟ ᱠᱚᱫᱚ᱾ ᱟᱨ ᱱᱚᱰᱮ ᱵᱚ ᱥᱮᱴᱮᱨ ᱩᱛᱟᱹᱨ ᱠᱮᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱫᱚ ᱯᱩᱨᱟᱹ ᱡᱚᱛᱚ ᱟᱨᱟᱜ ᱜᱮᱭᱟ ᱛᱟᱵᱚᱱ, ᱫᱟᱜ ᱦᱚᱸ ᱯᱩᱨᱟᱹ ᱟᱨᱟᱜ ᱜᱮᱭᱟ ᱛᱟᱵᱚᱱ᱾ ᱟᱨ ᱱᱚᱰᱮ ᱫᱚᱵᱚᱱ ᱧᱮᱞᱮᱜᱼᱟ ᱜᱚᱰᱟ ᱠᱚ ᱛᱟᱵᱚᱱ ᱱᱚᱝᱠᱟ ᱯᱩᱨᱟᱹ ᱠᱚ ᱞᱚᱥᱚᱫ ᱪᱟᱵᱟ ᱠᱷᱟᱫᱟ ᱵᱟᱫᱟ ᱪᱟᱵᱟ ᱟᱠᱟᱜᱼᱟ ᱜᱟᱹᱰᱤ ᱛᱮᱜᱮ᱾ ᱱᱚᱛᱮ ᱱᱟᱦᱟᱜ ᱫᱟᱜ ᱠᱷᱟᱱ ᱫᱚ ᱱᱚᱝᱠᱟ ᱯᱩᱨᱟᱹ ᱠᱷᱟᱫᱟ ᱵᱟᱫᱟ ᱞᱚᱥᱚᱫᱚᱜ ᱜᱮᱭᱟ ᱛᱟᱵᱚᱱ᱾ ᱟᱨ ᱱᱚᱰᱮ ᱵᱚᱱ ᱧᱮᱞᱮᱫᱼᱟ ᱠᱚ ᱟᱹᱰᱤ ᱵᱮᱥ ᱫᱷᱟᱨᱟ ᱠᱚ ᱥᱟᱡᱟᱣ ᱠᱟᱜ ᱞᱮᱠᱟ ᱧᱮᱞᱚᱜ ᱠᱟᱱᱟ᱾ ᱥᱟᱺᱜᱤᱧ ᱠᱷᱚᱱ ᱢᱟ, ᱥᱩᱨ ᱠᱷᱚᱱ ᱵᱚᱱ ᱧᱮᱞᱟ ᱪᱮᱫ ᱞᱮᱠᱟ ᱠᱚ ᱥᱟᱡᱟᱣ ᱠᱟᱜᱼᱟ᱾ ᱟᱨ ᱛᱟᱵᱚᱱ ᱛᱚᱨᱟ ᱜᱟᱨᱰᱮᱱ ᱠᱚ ᱦᱮᱡ ᱧᱚᱜ ᱟᱠᱟᱱᱟ ᱠᱤᱪᱷᱩ᱾ ᱫᱮᱞᱟ ᱱᱤᱛᱚᱜ ᱫᱚ ᱠᱷᱟᱲᱜᱷᱩᱲ ᱵᱚ ᱵᱚᱞᱚ ᱞᱮᱱ ᱜᱮ᱾ ᱟᱨ ᱱᱚᱛᱮ ᱨᱮ ᱠᱚᱲᱟ ᱠᱚ ᱛᱤᱸᱜᱩ ᱟᱠᱟᱱᱟ ᱛᱟᱵᱚᱱ, ᱟᱨ ᱠᱩᱲᱤ ᱠᱚᱫᱚ ᱦᱤᱡᱩᱜ ᱠᱟᱱᱟ ᱠᱚ ᱱᱤᱛᱚᱜ ᱫᱚ ᱵᱚᱸᱜᱟ ᱞᱟᱹᱜᱤᱫ, ᱪᱮ ᱵᱚᱸᱜᱟ ᱦᱩᱭ ᱠᱮᱜᱼᱟ ᱠᱚ, ᱚᱱᱟ ᱠᱟᱛᱷᱟ ᱵᱟᱞᱮ ᱞᱟᱹᱭ ᱠᱮᱜᱼᱟ ᱟᱞᱮ ᱢᱟ᱾ ᱟᱨ ᱱᱩᱭ ᱢᱟ ᱛᱟᱵᱚᱱ ᱧᱮᱞᱮ ᱠᱟᱱᱟ ᱢᱤᱫ ᱦᱤᱨᱳ ᱨᱮᱜᱮ ᱢᱮᱱᱟᱭᱟ᱾ ᱟᱨ ᱫᱮᱞᱟ ᱱᱤᱛᱚᱜ ᱫᱚ ᱱᱟᱦᱟᱜ ᱵᱚᱞᱚᱱ ᱠᱟᱱᱟ ᱥᱠᱩᱞ ᱥᱮᱫ ᱜᱮ ᱛᱟᱵᱚᱱ᱾ ᱟᱨ ᱵᱚᱸᱜᱟ ᱫᱚ ᱱᱟᱦᱟᱜ ᱛᱟᱵᱚᱱ ᱵᱟᱹᱧ ᱫᱮᱠᱷᱟᱣ ᱫᱟᱲᱮᱭᱟᱵᱚᱱᱟ, ᱪᱮᱫᱟᱜ ᱥᱮ ᱥᱴᱨᱟᱭᱤᱠ ᱠᱚ ᱦᱮᱡ ᱮᱢᱟᱱ, ᱱᱤᱭᱟᱹ ᱠᱚᱢᱮᱱᱴ ᱨᱮ ᱜᱟᱭᱤᱰ ᱥᱴᱨᱟᱭᱤᱠ ᱠᱚ ᱦᱮᱡ ᱮᱢᱟᱱᱚᱜᱼᱟ, ᱚᱱᱟ ᱠᱷᱟᱹᱛᱤᱨ ᱵᱚᱸᱜᱟ ᱫᱚ ᱱᱟᱦᱟᱜ ᱛᱟᱵᱚᱱ ᱵᱟᱹᱧ ᱫᱮᱠᱷᱟᱣ᱾ ᱦᱤᱨᱳ, ᱪᱮᱫ ᱞᱮᱠᱟ? ᱞᱟᱹᱭ ᱧᱚᱜ ᱵᱤᱱ᱾ ᱱᱟᱯᱟᱭ ᱜᱮ᱾ ᱟᱨ ᱟᱹᱰᱤ ᱛᱟᱜᱽᱲᱟ ᱛᱟᱵᱚᱱ ᱧᱮᱞᱚᱜ ᱠᱟᱱᱟ ᱱᱮᱛᱟᱨᱟᱜ ᱞᱳᱠᱮᱥᱚᱱ ᱥᱤᱱ ᱫᱚ᱾ ᱟᱨ ᱱᱚᱛᱮ ᱨᱮ ᱦᱩᱭᱱᱟ ᱠᱮᱢᱮᱨᱟᱢᱮᱱ᱾ ᱡᱚᱞᱫᱤ ᱯᱷᱳᱠᱟᱥ ᱠᱟᱨᱚ᱾ ᱚᱠᱚᱭ ᱫᱮᱠᱷᱟᱭ ᱠᱟᱱᱟ? ᱟᱹᱰᱤ ᱛᱟᱜᱽᱲᱟ ᱧᱮᱞᱚᱜ ᱠᱟᱱᱟ ᱛᱚᱠᱷᱚᱱ ᱛᱟᱵᱚᱱ᱾ ᱟᱨ ᱦᱟᱱᱛᱮ ᱨᱮ ᱦᱟᱸᱜ ᱱᱤᱛᱚᱜ ᱢᱤᱫᱴᱟᱝ ᱢᱮᱱᱟᱜ ᱟᱠᱟᱫᱮᱭᱟ, ᱩᱱᱤ ᱫᱚ ᱟᱹᱰᱤ ᱩᱫᱟᱹᱥ ᱨᱮ ᱢᱮᱱᱟᱜᱼᱟ, ᱪᱮᱫ ᱪᱚ ᱫᱩᱠ ᱠᱟᱱᱟ ᱯᱟᱞᱮ ᱫᱚ᱾ ᱟᱨ ᱱᱚᱛᱮ ᱨᱮ ᱧᱮᱞ ᱫᱟᱲᱮᱭᱟᱜᱼᱟ ᱯᱮ ᱤᱱᱥᱴᱟᱜᱨᱟᱢ ᱨᱮ ᱦᱟᱸᱜ ᱯᱷᱳᱴᱳ᱾ ᱟᱨ ᱱᱩᱭᱟᱜ ᱵᱚᱰᱤ ᱦᱚᱸᱛᱚ ᱟᱹᱰᱤ ᱛᱟᱜᱽᱲᱟ ᱜᱮ ᱧᱮᱞᱚᱜ ᱠᱟᱱᱟ᱾ ᱡᱟᱦᱳ᱾ ᱟᱨ ᱱᱚᱛᱮ ᱫᱟᱜ ᱦᱚᱸ ᱱᱟᱦᱟᱜ ᱩᱱᱟᱹ ᱦᱚᱸ ᱤᱫᱤ ᱠᱮᱜᱼᱟ ᱛᱟᱵᱚᱱ᱾ ᱱᱚᱜᱼᱚᱭ ᱛᱟᱵᱚᱱ ᱧᱮᱞᱚᱜ ᱠᱟᱱᱟ ᱫᱟᱜ ᱦᱟᱱᱛᱮ, ᱫᱟᱜ ᱫᱟᱜ ᱧᱮᱞᱚᱜ ᱠᱟᱱ ᱫᱚ, ᱫᱟᱜ ᱠᱟᱱᱟ ᱥᱮ ᱪᱮᱫ ᱠᱟᱱᱟ ᱛᱟᱵᱚᱱ ᱵᱟᱵᱚ ᱞᱟᱹᱭ ᱫᱟᱲᱮᱭᱟᱜᱼᱟ ᱫᱚ᱾ ᱟᱨ ᱱᱚᱛᱮ ᱨᱮ ᱯᱩᱨᱟᱹ ᱯᱷᱳᱴᱳ ᱪᱟᱹᱞᱩ ᱠᱟᱱᱟ ᱛᱟᱵᱚᱱ ᱱᱤᱛᱚᱜ ᱫᱚ᱾ ᱱᱚᱣᱟ ᱨᱮᱭᱟᱜ ᱞᱳᱠᱮᱥᱚᱱ ᱚᱠᱟ ᱠᱟᱱᱟ? ᱞᱟᱹᱭ ᱧᱚᱜ ᱢᱮ ᱞᱳᱠᱮᱥᱚᱱ᱾ ᱠᱟᱠᱚᱨᱟᱢᱟ ᱛᱟᱞᱟ ᱨᱟᱥᱛᱟ ᱵᱚᱞ ᱮᱱᱮᱡ ᱜᱚᱰᱟ ᱯᱷᱩᱴᱵᱚᱞ ᱜᱨᱟᱣᱩᱱᱰ᱾ ᱛᱚ ᱞᱟᱹᱭ ᱟᱸᱡᱚᱢ ᱠᱮᱜᱼᱟ ᱯᱮ᱾ ᱟᱨ ᱵᱚᱸᱜᱟ ᱠᱚᱫᱚᱞᱮ ᱧᱮᱞ ᱵᱟᱲᱟ ᱠᱮᱫ ᱠᱚᱣᱟ, ᱫᱟᱬᱟ ᱵᱟᱲᱟ ᱟᱹᱜᱩ ᱧᱚᱜ ᱠᱮᱜᱼᱟ ᱞᱮ᱾ ᱟᱨ ᱪᱮᱫ ᱤᱧ ᱞᱟᱹᱭᱟ, ᱩᱱᱠᱩ ᱠᱮᱢᱮᱨᱟᱢᱮᱱ ᱠᱚ ᱛᱟᱦᱚᱞᱮ ᱠᱟᱹᱡ ᱧᱮᱞ ᱧᱚᱜ ᱠᱚᱯᱮ, ᱪᱮᱫ ᱞᱮᱠᱟ ᱯᱷᱳᱴᱳᱜ ᱠᱟᱱᱟ ᱠᱚ᱾ ᱟᱹᱰᱤ ᱦᱤᱨᱳᱢ ᱧᱮᱞᱚᱜ ᱠᱟᱱᱟ ᱥᱟᱹᱨᱤᱜᱮ, ᱟᱞᱚᱢ ᱨᱮᱫᱚ ᱦᱤᱨᱳ ᱤᱭᱟᱹ ᱫᱚᱢ ᱧᱟᱢ ᱜᱮᱭᱟ, ᱦᱤᱨᱳ ᱞᱟᱹᱜᱤᱫ ᱪᱟᱱᱥ ᱫᱚ᱾ ᱟᱨ ᱛᱟᱵᱚᱱ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱧᱮᱞᱮᱫᱼᱟ ᱯᱮ ᱱᱚᱰᱮ ᱫᱷᱩᱸᱜᱤᱭᱟᱹᱜ ᱠᱟᱱᱟ, ᱠᱟᱹᱡ ᱵᱚ ᱡᱩᱢ ᱧᱚᱜᱟ, ᱱᱚᱣᱟ ᱡᱟᱹᱥᱛᱤ ᱵᱟᱭ ᱡᱩᱢᱚᱜᱼᱟ ᱟᱨ ᱱᱟᱥᱮᱱᱟᱜ ᱵᱟᱭ ᱧᱮᱞ ᱴᱷᱤᱠᱚᱜ ᱠᱟᱱᱟ᱾ ᱯᱩᱨᱟᱹ ᱛᱟᱵᱚᱱ ᱨᱤᱢᱤᱞ ᱠᱚᱫᱚ ᱱᱚᱝᱠᱟ ᱯᱩᱨᱟᱹ ᱨᱟᱠᱟᱵ ᱟᱠᱟᱱᱟ, ᱢᱤᱫ ᱵᱟᱨ ᱫᱟᱜ ᱮ ᱧᱩᱨ ᱮᱦᱚᱵ ᱠᱮᱫ ᱜᱮᱭᱟ᱾ ᱟᱨ ᱢᱮᱫ ᱠᱚ ᱫᱟᱬᱟᱱ ᱛᱮ ᱠᱷᱚᱭᱟ ᱠᱷᱚᱭᱟ ᱜᱮ ᱛᱟᱵᱚᱱ ᱧᱮᱞᱚᱜ ᱠᱟᱱᱟ᱾ ᱟᱨ ᱱᱚᱣᱟ ᱫᱚ ᱦᱟᱸᱜ ᱢᱚᱴᱳ ᱵᱞᱚᱜ ᱠᱟᱱᱟ ᱛᱟᱵᱚᱱ, ᱵᱞᱚᱜ ᱫᱚ ᱱᱟᱜ ᱵᱟᱝ ᱠᱟᱱᱟ᱾ ᱦᱮᱸ, ᱛᱚ ᱧᱮᱞ ᱫᱟᱲᱮᱭᱟᱜ ᱠᱟᱱ ᱜᱮᱭᱟ ᱵᱚᱱ᱾ ᱛᱮᱦᱮᱧ ᱫᱚ ᱦᱟᱸᱜ ᱜᱚᱬᱮᱥ ᱯᱩᱡᱟ ᱞᱮ ᱦᱮᱡ ᱞᱮᱱᱟ, ᱛᱮᱦᱮᱧ ᱫᱚ ᱵᱩᱫᱷᱵᱟᱨ ᱠᱟᱱᱟ᱾ ᱟᱨ ᱛᱮᱦᱮᱧᱟᱜ ᱵᱞᱚᱜ ᱚᱠᱟ ᱞᱮᱠᱟ ᱦᱩᱭ ᱠᱟᱱᱟ ᱢᱚᱴᱳ ᱵᱞᱚᱜ ᱛᱟᱵᱚᱱ, ᱠᱚᱢᱮᱱᱴ ᱵᱚᱠᱥ ᱨᱮ ᱠᱚᱢᱮᱱᱴ ᱛᱮᱵᱚᱱ ᱞᱟᱹᱭ ᱢᱟ᱾ ᱟᱨ ᱱᱚᱣᱟ ᱵᱞᱚᱜ ᱫᱚ ᱛᱟᱵᱚᱱ ᱦᱟᱸᱜ ᱱᱚᱛᱮ ᱨᱮᱜᱮ ᱛᱟᱵᱚᱱ ᱢᱩᱪᱟᱹᱫ ᱠᱟᱜᱼᱟ ᱵᱚᱱ᱾ ᱟᱨ ᱡᱟᱹᱥᱛᱤ ᱵᱟᱵᱚ ᱡᱤᱞᱤᱧᱟ᱾ ᱛᱚ ᱞᱟᱥᱴ ᱨᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱚᱰ ᱡᱚᱦᱟᱨ᱾